ᱥᱳ ᱦᱮᱞᱳ ᱜᱟᱭᱤᱡ, ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱟᱨ ᱢᱤᱫᱴᱮᱡ ᱥᱟᱱᱛᱷᱟᱞᱤ ᱨᱮᱱᱟᱜ ᱯᱨᱳᱢᱳ ᱵᱷᱤᱰᱤᱭᱳ ᱨᱮᱱᱟᱜ ᱢᱚᱛᱞᱚᱵ ᱡᱟᱱᱠᱟᱨᱤ ᱮᱢᱟ ᱯᱮᱭᱟ, ᱡᱟᱦᱟᱸ ᱫᱚ ᱡᱮ ᱟᱨ ᱚᱱᱩᱡᱽ ᱠᱟᱛᱮ ᱢᱤᱫᱴᱮᱡ ᱪᱮᱱᱮᱞ ᱢᱮᱱᱟᱜᱼᱟ, ᱡᱟᱦᱟᱸ ᱨᱮᱯᱮ ᱧᱮᱞ ᱧᱟᱢᱟ ᱚᱱᱟ ᱵᱷᱤᱰᱤᱭᱳ ᱫᱚ᱾ ᱚᱱᱟ ᱨᱮᱯᱮ ᱧᱮᱞ ᱧᱟᱢᱮᱭᱟ ᱯᱩᱱᱟᱢ ᱥᱚᱨᱮᱱᱟᱜ ᱟᱨ ᱢᱤᱫᱴᱮᱡ ᱵᱷᱤᱰᱤᱭᱳ ᱦᱮᱡ ᱪᱩᱠᱟᱹᱣ ᱠᱟᱱᱟ᱾ ᱟᱨ ᱚᱱᱟ ᱵᱷᱤᱰᱤᱭᱳ ᱨᱮᱫᱚ ᱠᱩᱪ ᱯᱩᱱᱟᱢ ᱥᱚᱨᱮᱱᱟᱜ ᱡᱚ ᱨᱳᱞ ᱢᱮᱱᱟᱜᱼᱟ, ᱠᱩᱪ ᱟᱞᱟᱜᱽ ᱛᱟᱹᱨᱤᱠᱟ ᱛᱮ ᱧᱟᱢ ᱠᱟᱜᱼᱟᱭ, ᱡᱟᱦᱟᱸ ᱯᱮ ᱧᱮᱞ ᱫᱟᱲᱮᱭᱟᱜᱼᱟ ᱰᱤᱥᱠᱨᱤᱯᱥᱚᱱ ᱨᱮ ᱚᱱᱟ ᱵᱷᱤᱰᱤᱭᱳ ᱨᱮᱱᱟᱜ ᱭᱟ ᱯᱨᱳᱢᱳ ᱵᱷᱤᱰᱤᱭᱳ ᱨᱮᱱᱟᱜ ᱞᱤᱝᱠ ᱢᱮᱱᱟᱜᱼᱟ᱾ ᱟᱨ ᱵᱟᱹᱠᱤ ᱦᱤᱨᱳ ᱚᱠᱚᱭ ᱠᱟᱱᱟ ᱟᱯᱮ ᱠᱚᱢᱮᱱᱴ ᱥᱮᱠᱥᱚᱱ ᱨᱮᱯᱮ ᱞᱟᱹᱭ ᱛᱟᱵᱚᱱᱟ, ᱪᱮᱫᱟᱜ ᱥᱮ ᱵᱚᱦᱩᱛ ᱡᱟᱫᱟ ᱱᱮᱛᱟᱨ ᱫᱚ ᱟᱵᱚ ᱥᱟᱱᱛᱟᱲ ᱦᱚᱲ ᱦᱚᱸ ᱱᱚᱞᱮᱡᱽ ᱠᱚ ᱫᱚᱦᱚᱭᱮᱫᱟ ᱠᱤ ᱚᱠᱟᱴᱟᱜ ᱮᱞᱵᱟᱢ ᱨᱮ ᱚᱠᱟᱴᱟᱜ ᱦᱤᱨᱳᱭᱤᱱ ᱠᱟᱱᱟᱭ ᱟᱨ ᱛᱤᱱᱟᱹᱜ ᱵᱷᱤᱰᱤᱭᱳ ᱵᱮᱱᱟᱣ ᱠᱟᱜ, ᱦᱟᱨ ᱮᱠ ᱠᱩᱪ ᱡᱟᱱᱠᱟᱨᱤ ᱢᱮᱱᱟᱜ ᱛᱟᱠᱚᱣᱟ ᱱᱮᱛᱟᱨ ᱫᱚ᱾ ᱦᱟᱞᱟᱸᱠᱤ ᱞᱟᱦᱟ ᱞᱮᱠᱟ ᱢᱚᱛᱞᱚᱵ ᱡᱟᱱᱠᱟᱨᱤ ᱨᱮᱱᱟᱜ ᱪᱮᱫ ᱠᱟᱞᱮᱠᱥᱚᱱ ᱢᱮᱱᱟᱜᱼᱟ ᱥᱮ ᱤᱡᱤᱞᱤ ᱟᱵᱚ ᱤᱭᱩᱴᱤᱭᱩᱵᱽ ᱭᱟ ᱛᱚ ᱟᱭᱢᱟ ᱜᱟᱱ ᱢᱟᱫᱷᱭᱚᱢ ᱢᱮᱱᱟᱜᱼᱟ ᱡᱟᱦᱟᱸ ᱛᱮᱵᱚᱱ ᱧᱟᱢ ᱫᱟᱲᱮᱭᱟᱜᱼᱟ᱾ ᱛᱚ ᱫᱮᱞᱟ ᱯᱩᱱᱟᱢ ᱥᱚᱨᱮᱱᱟᱜ ᱢᱤᱫᱴᱮᱱ ᱵᱷᱤᱰᱤᱭᱳ ᱦᱮᱡ ᱠᱟᱱᱟ, ᱚᱱᱟ ᱵᱷᱤᱰᱤᱭᱳ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱪᱟᱞᱟᱜ ᱯᱮ ᱟᱨ ᱚᱱᱟ ᱵᱷᱤᱰᱤᱭᱳ ᱧᱮᱞ ᱛᱟᱵᱚᱱ ᱯᱮ᱾ ᱥᱳ ᱛᱮᱦᱮᱧ ᱫᱚ ᱥᱟᱱᱰᱮ ᱛᱟᱦᱮᱸ ᱠᱟᱱᱟ ᱟᱨ ᱥᱟᱱᱰᱮ ᱨᱮ ᱪᱷᱩᱴᱤ ᱜᱮᱭᱟ, ᱛᱚ ᱚᱱᱟᱛᱮ ᱰᱤᱭᱩᱴᱤ ᱦᱚᱸ ᱵᱟᱹᱧ ᱪᱟᱞᱟᱣ ᱠᱟᱱᱟ, ᱯᱷᱤᱞᱦᱟᱞ ᱫᱚ ᱚᱲᱟᱜ ᱨᱮᱜᱮ ᱢᱤᱱᱟᱹᱧᱟ, ᱢᱚᱛᱞᱚᱵ ᱨᱩᱢ ᱨᱮᱜᱮ ᱢᱤᱱᱟᱹᱧᱟ᱾ ᱟᱨ ᱟᱭᱢᱟ ᱦᱚᱲ ᱠᱚ ᱢᱮᱱ ᱛᱟᱦᱮᱱᱟ ᱠᱤ ᱫᱟᱫᱟ ᱟᱢ ᱫᱚ ᱚᱠᱟᱨᱮᱢ ᱛᱟᱦᱮᱱ ᱠᱟᱱᱟ, ᱛᱚ ᱤᱧ ᱫᱚ ᱫᱮᱞᱦᱤ ᱨᱮ ᱢᱤᱱᱟᱹᱧᱟ ᱯᱷᱤᱞᱦᱟᱞ᱾ ᱟᱨ ᱞᱟᱦᱟ ᱥᱮᱫ ᱚᱠᱟ ᱥᱮᱫ ᱤᱧ ᱪᱟᱞᱟᱜᱼᱟ ᱚᱱᱟ ᱨᱮᱱᱟᱜ ᱠᱳᱭ ᱜᱟᱨᱮᱱᱴᱤ ᱵᱟᱹᱱᱩᱜᱼᱟ, ᱪᱮᱫᱟᱜ ᱥᱮ ᱠᱳᱥᱤᱥ ᱫᱟᱹᱧ ᱥᱟᱢᱛᱷᱤᱝ ᱴᱨᱟᱭ ᱴᱩ ᱱᱤᱭᱩ, ᱢᱚᱛᱞᱚᱵ ᱵᱞᱚᱜᱥ ᱟᱯᱮ ᱞᱟᱹᱜᱤᱫ ᱱᱟᱭᱟ ᱱᱟᱭᱟ ᱵᱞᱚᱜᱥ ᱟᱹᱜᱩᱭ ᱞᱟᱹᱜᱤᱫ ᱤᱧ ᱠᱳᱥᱤᱥ ᱫᱟ᱾ ᱛᱚ ᱧᱮᱞ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱪᱮᱱᱮᱞ ᱨᱮ ᱥᱟᱯᱳᱨᱴ ᱡᱟᱹᱨᱩᱲᱟᱛᱚᱜ ᱠᱟᱱᱟ᱾ ᱵᱟᱹᱠᱤ ᱦᱟᱸᱜ ᱧᱮᱞ ᱫᱟᱹᱧ ᱦᱟᱸᱜ ᱤᱧ ᱠᱩᱪ ᱤᱭᱩᱱᱤᱠ ᱤᱧ ᱩᱯᱟᱹᱭ ᱫᱟ ᱟᱯᱮ ᱞᱟᱹᱜᱤᱫ᱾ ᱥᱳ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾